ᱢᱤᱫ ᱫᱤᱱ ᱦᱤᱞᱳᱜ ᱠᱚᱢᱚᱞ ᱵᱟᱡᱟᱨ ᱠᱷᱚᱱ ᱚᱲᱟᱜ ᱛᱮᱭ ᱨᱩᱣᱟᱹᱲᱚᱜ ᱠᱟᱱ ᱛᱟᱦᱮᱱᱮ ᱟᱨ ᱛᱟᱞᱟ ᱰᱟᱦᱟᱨ ᱨᱮ ᱫᱟᱜ ᱧᱟᱢ ᱟᱠᱟᱫᱮᱭᱟ᱾ ᱫᱩᱨ, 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 ᱱᱚᱣᱟ ᱥᱤᱧ ᱫᱟᱜ ᱡᱟᱹᱯᱩᱫ ᱮ ᱥᱟᱨᱟ ᱫᱤᱱ ᱮ ᱫᱟᱜ ᱫᱟ, ᱵᱟᱝ ᱫᱚ ᱵᱟᱝ ᱥᱮᱨᱢᱟ ᱵᱷᱩᱜᱟᱹᱜ ᱟᱠᱟᱱ᱾ ᱦᱟᱭ ᱠᱚᱯᱟᱞ, ᱪᱮᱫ ᱫᱤᱱᱤᱧ ᱧᱮᱞ ᱫᱟ, ᱫᱟᱜ ᱫᱟᱜ ᱛᱮ ᱥᱟᱱᱟᱢ ᱦᱚᱲᱢᱚ ᱞᱚᱦᱚᱫ ᱪᱟᱵᱟᱭᱮᱱ ᱛᱤᱧᱟ᱾ ᱨᱮ ᱵᱟᱵᱟ ᱨᱮ, ᱚᱠᱚᱭ ᱱᱩᱭ ᱫᱚ? ᱳ ᱵᱟᱵᱟ, ᱨᱟᱢ, ᱨᱟᱢ, ᱨᱟᱢ᱾ ᱤᱱᱟᱹᱜ ᱫᱤᱱ ᱯᱚᱨ ᱱᱚᱣᱟ ᱯᱚᱸᱛ ᱛᱮ ᱦᱚᱲᱤᱧ ᱧᱟᱢ ᱠᱮᱫ ᱠᱚᱣᱟ᱾ ᱱᱚᱣᱟ ᱫᱟᱜ ᱥᱤᱡᱤᱱ ᱨᱮ ᱢᱤᱫᱴᱮᱡ ᱦᱚᱲ ᱦᱚᱸ ᱵᱟᱠᱚ ᱦᱤᱡᱩᱜ ᱠᱟᱱ ᱛᱟᱦᱮᱱᱮ᱾ ᱛᱮᱦᱮᱧ ᱫᱚ ᱟᱢ ᱜᱤᱧ ᱯᱟᱠᱲᱟᱣ ᱢᱮᱭᱟ᱾ ᱤᱠᱟᱹ ᱠᱟᱹᱧ ᱢᱮ, ᱤᱠᱟᱹ ᱠᱟᱹᱧ ᱢᱮ, ᱤᱠᱟᱹ ᱠᱟᱹᱧ ᱢᱮ ᱢᱟᱦᱟᱥᱚᱭ᱾ ᱤᱧ ᱫᱚ ᱤᱧ ᱵᱟᱹᱦᱩ ᱟᱨ ᱤᱧ ᱜᱮᱞᱤᱧ ᱛᱟᱦᱮᱱ ᱠᱟᱱᱟ ᱱᱚᱣᱟ ᱯᱚᱨᱤᱵᱟᱨ ᱥᱚᱝᱥᱟᱨ᱾ ᱦᱟᱯᱟᱭ ᱛᱷᱤᱨᱚᱜ ᱢᱮ, ᱤᱧ ᱫᱚ ᱡᱟᱦᱟᱸᱭ ᱱᱚᱝᱠᱟ ᱜᱮ ᱵᱟᱹᱧ ᱟᱲᱟᱜ ᱠᱚᱣᱟ᱾ ᱡᱟᱦᱟᱱᱟᱜ ᱮᱢᱟᱹᱧ ᱦᱩᱭᱩᱜ ᱛᱟᱢᱟ, ᱮᱢᱟᱹᱧᱟᱢ ᱥᱮ ᱵᱟᱝ ᱞᱟᱹᱭ ᱢᱮ᱾ ᱟᱹᱞᱤᱧᱟᱜ ᱡᱟ ᱚᱲᱟᱜ ᱨᱮ ᱚᱵᱷᱟᱵᱽ, ᱟᱢ ᱮᱢᱚᱜ ᱞᱮᱠᱟᱱ ᱪᱮᱫ ᱡᱤᱱᱤᱥ ᱦᱚᱸ ᱵᱟᱹᱱᱩᱜ ᱛᱟᱹᱞᱤᱧᱟ᱾ ᱤᱧ ᱫᱚ ᱚᱱᱠᱟᱱ ᱵᱩᱡᱽ ᱫᱚ ᱵᱟᱝ ᱠᱟᱹᱱᱟᱹᱧ᱾ ᱤᱧ ᱫᱚ ᱨᱮᱸᱜᱮᱡ ᱦᱚᱲᱤᱧ ᱜᱚᱲᱚ ᱟᱠᱚᱣᱟ, ᱩᱱᱠᱩᱣᱟᱜ ᱦᱟᱨ ᱢᱩᱥᱠᱤᱞ ᱨᱤᱧ ᱛᱤᱸᱜᱩ ᱵᱟᱲᱟᱜᱼᱟ᱾ ᱦᱮᱸ, ᱛᱚᱵᱮ ᱢᱮᱱᱮᱫ ᱠᱟᱱ ᱠᱷᱟᱡ, ᱱᱚᱣᱟ ᱢᱟᱨᱟᱝ ᱫᱟᱜ ᱠᱷᱚᱡ ᱩᱫᱽᱫᱷᱟᱨᱤᱧ ᱢᱮ, ᱟᱞᱮ ᱚᱲᱟᱜ ᱯᱚᱨᱡᱚᱱᱛᱚ ᱤᱫᱤ ᱦᱚᱴᱚ ᱠᱟᱹᱧ ᱢᱮ᱾ ᱟᱢ ᱟᱞᱚᱢ ᱪᱤᱱᱛᱟᱹ, ᱚᱲᱟᱜ ᱜᱮᱛᱚᱢ ᱪᱟᱞᱟᱜᱼᱟ, ᱱᱤᱛ ᱜᱤᱧ ᱤᱫᱤ ᱦᱚᱴᱚ ᱠᱟᱢᱟ᱾ ᱛᱟᱨᱯᱚᱨ ᱩᱱᱤᱭᱟᱜ ᱫᱮᱭᱟ ᱨᱮ ᱫᱮᱡ ᱠᱟᱛᱮ ᱠᱚᱢᱚᱞ ᱫᱚ ᱟᱠᱚ ᱚᱲᱟᱜ ᱥᱮᱫ ᱠᱚ ᱢᱚᱦᱰᱟ ᱠᱮᱫᱮᱭᱟ ᱟᱨ ᱢᱮᱱ ᱢᱮᱱ ᱛᱮᱜᱮ ᱠᱚᱢᱚᱞᱟᱜ ᱚᱲᱟᱜ ᱦᱚᱸ ᱥᱮᱴᱮᱨᱮᱱᱟ᱾ ᱮ ᱜᱳ, ᱟᱞᱚᱢ ᱵᱚᱛᱚᱨᱚᱜᱼᱟ, ᱱᱩᱭ ᱫᱚ ᱟᱞᱟᱝᱟᱜ ᱚᱲᱟᱜ ᱢᱩᱥᱠᱤᱞ ᱚᱪᱚᱜ ᱞᱟᱹᱜᱤᱫ ᱦᱮᱡ ᱟᱠᱟᱱᱟ, ᱟᱞᱟᱝ ᱮ ᱨᱚᱠᱠᱷᱟ ᱞᱟᱝᱟ᱾